ये घोड़ाबंधा में मैं 71 में आए थे। 71 में आने के बाद वो बचपन जो है ना, हम लोगों का एक साथ बीता है, लेकिन मैं उनसे 5 साल बड़ा हूँ और मुझे गुरु तुल्य समझा। मैं राजनीति में लाया 1980 में झारखंड मुक्ति मोर्चा है, और 1980 में शिबू सोरेन को मुसाबनी लाए। क्षतिपूर्ण और बहुत दुखद की घटना है और हमारे इस क्षेत्र, इस क्षण में हमारे सभी जनों ने सांत्वना दी। आदरणीय गुरुजी के निधन के बाद कुछ दिनों के बाद ही हमारे रामदास सोरेन जी का भी आकस्मिक निधन हुआ है। ᱵᱟᱯᱤ ᱴᱨᱟᱭᱤᱵᱽ ᱴᱤᱵᱷᱤ ᱨᱮᱭᱟᱜ ᱱᱚᱣᱟ ᱫᱤᱥᱚᱢ ᱠᱷᱚᱵᱚᱨ ᱨᱮ ᱟᱯᱮ ᱥᱟᱶ ᱥᱟᱹᱜᱩᱱ ᱫᱟᱨᱟᱢ᱾ ᱟᱯᱮ ᱯᱮ ᱵᱟᱲᱟᱭ ᱫᱟᱲᱮᱭᱟᱜ ᱠᱟᱱ ᱜᱮᱭᱟ ᱡᱮ ᱡᱷᱟᱲᱠᱷᱚᱸᱰ ᱯᱚᱱᱚᱛ ᱨᱮᱱ ᱡᱟᱦᱟᱸᱭ ᱥᱮᱪᱮᱫ ᱢᱚᱱᱛᱨᱤ ᱛᱟᱦᱮᱸ ᱠᱟᱱᱟᱭ, ᱩᱱᱤ ᱵᱚᱸᱜᱟ ᱛᱟᱞᱟᱣ ᱠᱟᱱᱟᱭ, ᱢᱮᱱᱫᱚ ᱨᱟᱢᱫᱟᱥ ᱥᱚᱨᱮᱱ ᱵᱚᱸᱜᱟ ᱛᱟᱞᱟ ᱛᱟᱭᱚᱢ ᱦᱚᱞᱟ ᱡᱟᱦᱟᱸ ᱞᱮᱠᱟ ᱵᱷᱟᱸᱰᱟᱱ ᱠᱟᱹᱢᱤ ᱦᱚᱨᱟ ᱦᱚᱞᱟ ᱠᱷᱚᱱ ᱮᱛᱚᱦᱚᱵ ᱠᱟᱱᱟ, ᱢᱮᱱᱫᱚ ᱦᱚᱞᱟ ᱫᱚ ᱜᱷᱟᱴ ᱛᱟᱦᱮᱸ ᱠᱟᱱᱟ ᱟᱨ ᱛᱤᱦᱤᱧ ᱵᱷᱚᱡᱽ ᱠᱟᱱᱟ, ᱡᱟᱦᱟᱸ ᱫᱚ ᱜᱷᱚᱲᱟᱵᱟᱱᱫᱷᱟ ᱴᱚᱴᱷᱟ ᱨᱮ ᱡᱟᱦᱟᱸ ᱯᱷᱩᱴᱵᱚᱞ ᱰᱟᱹᱦᱤ ᱢᱮᱱᱟᱜᱼᱟ, ᱚᱸᱰᱮ ᱜᱮ ᱛᱤᱦᱤᱧ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ᱾ ᱟᱨ ᱚᱸᱰᱮ ᱛᱤᱦᱤᱧ ᱥᱤᱨᱟᱹ ᱢᱚᱱᱛᱨᱤ ᱦᱮᱢᱚᱱᱛ ᱥᱚᱨᱮᱱ ᱠᱷᱚᱱ ᱮᱛᱚᱦᱚᱵ ᱠᱟᱛᱮ ᱡᱷᱟᱲᱠᱷᱚᱸᱰ ᱯᱚᱱᱚᱛ ᱨᱮᱱ ᱨᱟᱡᱽᱡᱚᱯᱟᱞ ᱥᱟᱶ ᱥᱟᱶᱛᱮ ᱟᱨᱦᱚᱸ ᱢᱟᱨᱟᱝ ᱢᱟᱨᱟᱝ ᱟᱹᱜᱩᱣᱟᱹᱱ ᱛᱤᱦᱤᱧ ᱠᱚ ᱥᱮᱴᱮᱨ ᱠᱟᱱ ᱛᱟᱦᱮᱱᱟ ᱚᱸᱰᱮ᱾ ᱥᱟᱶ ᱥᱟᱶᱛᱮ ᱡᱩᱫᱤ ᱢᱮᱱ ᱜᱟᱱᱚᱜᱼᱟ ᱡᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱜᱷᱟᱴᱥᱤᱞᱟ ᱵᱤᱫᱷᱟᱱ ᱥᱚᱵᱷᱟ ᱠᱷᱚᱱ ᱨᱟᱢᱫᱟᱥ ᱥᱚᱨᱮᱱ ᱡᱤᱛᱟᱹᱣ ᱛᱟᱭᱚᱢ ᱜᱮ ᱟᱡ ᱱᱚᱣᱟ ᱡᱷᱟᱲᱠᱷᱚᱸᱰ ᱯᱚᱱᱚᱛ ᱨᱮᱱ ᱥᱮᱪᱮᱫ ᱢᱚᱱᱛᱨᱤ ᱠᱚ ᱵᱮᱱᱟᱣ ᱞᱮᱫᱮᱭᱟ, ᱠᱮᱵᱤᱱᱮᱴ ᱨᱮᱱ ᱢᱚᱱᱛᱨᱤ ᱦᱚᱸ ᱛᱟᱦᱮᱸ ᱠᱟᱱᱟᱭ᱾ ᱢᱮᱱᱠᱷᱟᱱ ᱱᱤᱛᱚᱜ ᱢᱤᱫᱴᱟᱝ ᱢᱟᱨᱟᱝ ᱠᱩᱠᱞᱤ ᱨᱟᱠᱟᱵᱚᱜ ᱠᱟᱱᱟ ᱡᱮ ᱨᱟᱢᱫᱟᱥ ᱥᱚᱨᱮᱱ ᱵᱚᱸᱜᱟ ᱛᱟᱞᱟᱭᱮᱱ ᱛᱟᱭᱚᱢ ᱱᱤᱛ ᱱᱚᱣᱟ ᱵᱤᱫᱷᱟᱱ ᱥᱚᱵᱷᱟ ᱥᱤᱴ ᱠᱷᱚᱱ ᱪᱮᱫ ᱨᱟᱢᱫᱟᱥ ᱥᱚᱨᱮᱱ ᱨᱮᱱ ᱜᱷᱟᱨᱚᱸᱡᱽ ᱦᱚᱲ ᱠᱚ ᱛᱟᱦᱮᱱᱟ ᱥᱮ ᱟᱨᱦᱚᱸ ᱮᱴᱟᱜ ᱦᱚᱲ ᱫᱟᱭᱤᱛᱛᱚ ᱠᱚ ᱮᱢᱟ ᱠᱚᱣᱟ? ᱱᱚᱣᱟ ᱠᱚ ᱥᱟᱱᱟᱢ ᱥᱟᱢᱮᱞᱟᱭ ᱥᱮᱫ ᱵᱚᱱ ᱧᱮᱞᱟ ᱱᱚᱣᱟ ᱢᱤᱫᱴᱟᱝ ᱨᱤᱯᱳᱨᱴ᱾ ᱡᱷᱟᱲᱠᱷᱚᱸᱰ ᱨᱤᱱᱤᱡ ᱵᱚᱸᱜᱟ ᱛᱟᱞᱟᱣ ᱟᱠᱟᱱ ᱢᱟᱨᱮ ᱥᱤᱠᱪᱷᱟ ᱢᱚᱱᱛᱨᱤ ᱨᱟᱢᱫᱟᱥ ᱥᱚᱨᱮᱱᱟᱜ ᱵᱷᱟᱸᱰᱟᱱ ᱦᱩᱭᱩᱜ ᱠᱟᱱᱟ᱾ ᱦᱚᱞᱟ ᱜᱷᱟᱴ ᱛᱟᱦᱮᱸ ᱠᱟᱱᱟ᱾ ᱥᱟᱱᱛᱟᱲᱤ ᱟᱹᱨᱤᱪᱟᱹᱞᱤ ᱞᱮᱠᱟᱛᱮ ᱦᱚᱭᱚ ᱛᱟᱭᱚᱢ ᱦᱚᱞᱟ ᱜᱷᱟᱴ ᱨᱮ ᱥᱟᱱᱟᱢ ᱞᱮᱠᱟᱱᱟᱜ ᱠᱟᱹᱢᱤ ᱦᱚᱨᱟ ᱦᱩᱭ ᱟᱠᱟᱱᱟ᱾ ᱤᱱᱟᱹ ᱛᱟᱭᱚᱢ ᱛᱮᱦᱮᱧ ᱵᱷᱚᱡᱽ ᱠᱟᱱᱟ᱾ ᱱᱚᱣᱟ ᱵᱷᱚᱡᱽ ᱠᱟᱹᱢᱤ ᱦᱚᱨᱟ ᱨᱮ ᱡᱷᱟᱲᱠᱷᱚᱸᱰ ᱯᱚᱱᱚᱛ ᱨᱮᱱ ᱜᱚᱵᱷᱚᱨᱱᱚᱨ ᱠᱷᱚᱱ ᱮᱛᱚᱦᱚᱵ ᱠᱟᱛᱮ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱥᱟᱶᱛᱮ ᱟᱡᱤᱡ ᱮᱨᱟ ᱠᱚᱞᱯᱚᱱᱟ ᱥᱚᱨᱮᱱ ᱥᱟᱶᱛᱮ ᱟᱨᱦᱚᱸ ᱟᱹᱰᱤ ᱜᱟᱱ ᱱᱮᱛᱟ ᱢᱚᱱᱛᱨᱤ ᱠᱚ ᱥᱮᱴᱮᱨ ᱟᱠᱟᱱ ᱛᱟᱦᱮᱱᱟ᱾ ᱵᱚᱸᱜᱟ ᱛᱟᱞᱟᱣ ᱟᱠᱟᱱ ᱥᱮᱪᱮᱫ ᱢᱚᱱᱛᱨᱤ ᱨᱟᱢᱫᱟᱥ ᱥᱚᱨᱮᱱᱟᱜ ᱛᱤᱦᱤᱧ ᱵᱷᱚᱡᱽ ᱵᱟᱵᱚᱫ ᱛᱮ ᱥᱨᱟᱫᱷᱟᱧᱡᱚᱞᱤ ᱮᱢ ᱞᱟᱹᱜᱤᱫ ᱛᱮ ᱥᱮᱴᱮᱨ ᱞᱮᱱᱟᱭ ᱡᱷᱟᱲᱠᱷᱚᱸᱰ ᱯᱚᱱᱚᱛ ᱨᱮᱱ ᱨᱟᱡᱽᱡᱚᱯᱟᱞ ᱥᱚᱱᱛᱳᱥ ᱠᱩᱢᱟᱨ ᱜᱟᱝᱣᱟᱨ᱾ ᱩᱱᱤ ᱛᱤᱦᱤᱧ ᱪᱟᱱᱰᱤᱞ ᱦᱚᱨ ᱦᱚᱛᱮᱡ ᱛᱮ ᱜᱷᱳᱲᱟᱵᱟᱱᱫᱷᱟ ᱨᱮ ᱥᱟᱯᱲᱟᱣ ᱟᱠᱟᱱ ᱛᱤᱦᱤᱧᱟᱜ ᱱᱚᱣᱟ ᱵᱷᱚᱸᱡᱽ ᱠᱟᱹᱢᱤ ᱦᱚᱨᱟ ᱨᱮ ᱥᱮᱞᱮᱫ ᱠᱟᱱ ᱛᱟᱦᱮᱱᱟᱭ᱾ ᱱᱚᱣᱟ ᱥᱟᱶ ᱥᱟᱶᱛᱮ ᱱᱚᱣᱟ ᱠᱟᱹᱢᱤ ᱦᱚᱨᱟ ᱨᱮ ᱥᱮᱴᱮᱨ ᱠᱟᱱ ᱛᱟᱦᱮᱱᱟᱭ ᱳᱰᱤᱥᱟ ᱯᱚᱱᱚᱛ ᱨᱤᱱᱤᱡ ᱢᱟᱨᱮ ᱨᱟᱡᱽᱡᱚᱯᱟᱞ ᱟᱨ ᱵᱟᱝ ᱡᱷᱟᱲᱠᱷᱚᱸᱰ ᱨᱤᱱᱤᱡ ᱢᱟᱨᱮ ᱥᱤᱨᱟᱹ ᱢᱚᱱᱛᱨᱤ ᱨᱚᱜᱷᱩᱵᱚᱨ ᱫᱟᱥ᱾ ᱱᱩᱠᱩ ᱡᱟᱦᱟᱸ ᱛᱤᱱᱟᱹᱜ ᱦᱚᱲ ᱛᱤᱦᱤᱧ ᱠᱚ ᱥᱮᱴᱮᱨ ᱠᱟᱱ ᱛᱟᱦᱮᱱᱟ ᱜᱷᱳᱲᱟᱵᱟᱱᱫᱷᱟ ᱨᱮ, ᱥᱟᱱᱟᱢ ᱦᱚᱲ ᱜᱮ ᱵᱚᱸᱜᱟ ᱛᱟᱞᱟᱣ ᱟᱠᱟᱱ ᱥᱟᱪᱮᱛ ᱢᱚᱱᱛᱨᱤ ᱨᱟᱢᱫᱟᱥ ᱥᱚᱨᱮᱱᱟᱜ ᱪᱤᱛᱟᱹᱨ ᱨᱮ ᱵᱟᱦᱟ ᱟᱨᱟᱣ ᱠᱟᱛᱮ ᱧᱩᱢ ᱦᱟᱞᱟᱝ ᱠᱮᱫᱮᱭᱟ ᱠᱚ᱾ ᱡᱷᱟᱲᱠᱷᱚᱸᱰ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱛᱤᱦᱤᱧ ᱛᱤᱠᱤᱱ ᱵᱮᱨ ᱨᱟᱸᱪᱤ ᱠᱷᱚᱱᱟᱜ ᱦᱮᱞᱤᱠᱚᱯᱴᱟᱨ ᱛᱮ ᱜᱷᱳᱲᱟᱵᱟᱱᱫᱷᱟ ᱨᱮ ᱥᱮᱴᱮᱨ ᱟᱠᱟᱱᱟᱭ᱾ ᱟᱡ ᱥᱟᱶ ᱨᱮ ᱛᱟᱦᱮᱸ ᱠᱟᱱᱟᱭ ᱟᱡᱤᱡ ᱮᱨᱟ ᱠᱚᱞᱯᱚᱱᱟ ᱥᱚᱨᱮᱱ᱾ ᱜᱷᱳᱲᱟᱵᱟᱱᱫᱷᱟ ᱨᱮ ᱥᱮᱴᱮᱨ ᱠᱟᱛᱮ ᱵᱚᱸᱜᱟ ᱛᱟᱞᱟᱣ ᱟᱠᱟᱱ ᱨᱟᱢᱫᱟᱥ ᱥᱚᱨᱮᱱᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱧᱩᱢ ᱦᱟᱞᱟᱝ ᱠᱮᱫᱮᱭᱟᱭ᱾ ᱤᱱᱟᱹ ᱛᱟᱭᱚᱢ ᱨᱟᱢᱫᱟᱥ ᱥᱚᱨᱮᱱ ᱨᱮᱱ ᱟᱡᱤᱡ ᱮᱨᱟ ᱥᱩᱨᱩᱡᱽᱢᱩᱱᱤ ᱥᱚᱨᱮᱱ, ᱠᱚᱲᱟ ᱥᱚᱢᱮᱥ ᱥᱚᱨᱮᱱ ᱥᱟᱶᱛᱮ ᱟᱨᱦᱚᱸ ᱟᱠᱚ ᱚᱲᱟᱜ ᱨᱮᱱ ᱥᱟᱱᱟᱢ ᱦᱚᱲ ᱥᱟᱞᱟᱜ ᱢᱤᱢᱤᱫ ᱠᱟᱛᱮ ᱧᱟᱯᱟᱢ ᱮᱱᱟᱭ᱾ ᱧᱟᱯᱟᱢ ᱠᱟᱛᱮ ᱱᱚᱣᱟ ᱫᱩᱠᱷᱮᱞ ᱵᱮᱲᱟ ᱨᱮ ᱟᱠᱚ ᱯᱟᱥᱮ ᱨᱮ ᱛᱤᱸᱜᱩ ᱠᱮᱴᱮᱡ ᱢᱮᱱᱟᱭ ᱠᱟᱫᱮᱭᱟ ᱢᱮᱱᱛᱮ ᱦᱚᱸᱭ ᱢᱮᱛᱟᱜ ᱠᱚᱣᱟᱭ ᱢᱮᱱᱛᱮ ᱵᱟᱲᱟᱭ ᱟᱠᱟᱱᱟ᱾ ᱱᱚᱣᱟ ᱥᱟᱶ ᱥᱟᱶᱛᱮ ᱥᱤᱨᱟᱹ ᱢᱚᱱᱛᱨᱤ ᱪᱮᱫ ᱮ ᱢᱮᱱ ᱠᱮᱫᱟᱭ, ᱟᱸᱡᱚᱢ ᱯᱮ᱾ देखिए, आज हम लोग जमशेदपुर के घोड़ाबांधा रामदास सोरेन जी के आवास पर आए हैं। आपको पता है, आदरणीय गुरु जी के निधन के बाद कुछ दिनों के बाद ही हमारे रामदास सोरेन जी का भी आकस्मिक निधन हुआ है। ये बड़ा ही संयोग और बड़ा ही हृदय विदारक घटना हम लोगों के लिए है। आज इनका विधि विधान का ये आखिरी दिन है। हम सभी कार्यकर्ता, पार्टी के सभी वरीय पदाधिकारी और अलग-अलग सगे संबंधी, सभी हमारे राज्य के राजनीतिक, सामाजिक और विभिन्न क्षेत्रों में जुड़े हुए लोग भी यहाँ आए हैं। उनको सच्ची श्रद्धांजलि हमारी ओर से, और हम ईश्वर से कामना करते हैं कि उनके दिवंगत आत्मा को शांति मिले और इनके परिवारजनों को इस कठिन घड़ी में संबल प्रदान। ᱨᱟᱢᱫᱟᱥ ᱥᱚᱨᱮᱱ ᱵᱚᱸᱜᱟ ᱛᱟᱞᱟᱭᱮᱱ ᱛᱟᱭᱚᱢ ᱡᱷᱟᱲᱠᱷᱚᱸᱰ ᱢᱩᱠᱛᱤ ᱢᱳᱨᱪᱟ ᱞᱟᱹᱜᱤᱫ ᱛᱮ ᱟᱹᱰᱤ ᱢᱟᱨᱟᱝ ᱦᱟᱹᱱ ᱠᱟᱱᱟ᱾ ᱟᱯᱮ ᱯᱮ ᱵᱟᱲᱟᱭ ᱫᱟᱲᱮᱭᱟᱜ ᱠᱟᱱ ᱜᱮᱭᱟ ᱡᱮ ᱫᱤᱥᱚᱢ ᱜᱩᱨᱩ ᱥᱤᱵᱩ ᱥᱚᱨᱮᱱ ᱵᱚᱸᱜᱟ ᱛᱟᱞᱟᱭᱮᱱ ᱛᱟᱭᱚᱢ ᱡᱮ ᱦᱤᱞᱳᱜ ᱥᱤᱵᱩ ᱥᱚᱨᱮᱱᱟᱜ ᱵᱷᱚᱡᱽ ᱛᱟᱦᱮᱸ ᱠᱟᱱᱟ, ᱮᱱ ᱦᱤᱞᱳᱜ ᱜᱮ ᱫᱤᱞᱞᱤ ᱨᱮᱭᱟᱜ ᱢᱤᱫ ᱦᱚᱥᱯᱤᱴᱟᱞ ᱨᱮ ᱵᱚᱸᱜᱟ ᱛᱟᱞᱟᱭᱮᱱᱟᱭ ᱨᱟᱢᱫᱟᱥ ᱥᱚᱨᱮᱱ᱾ ᱟᱨ ᱱᱚᱣᱟ ᱠᱷᱚᱵᱚᱨ ᱧᱟᱢ ᱥᱟᱶ ᱛᱮᱜᱮ ᱟᱠᱚ ᱚᱲᱟᱜ ᱨᱮ ᱫᱩᱠ ᱨᱮᱭᱟᱜ ᱪᱮᱴᱮᱨ ᱧᱩᱨ ᱟᱠᱟᱱᱟ᱾ ᱱᱚᱣᱟ ᱥᱟᱶ ᱥᱟᱶᱛᱮ ᱛᱤᱦᱤᱧᱟᱜ ᱱᱚᱣᱟ ᱵᱷᱚᱡᱽ ᱨᱮ ᱥᱮᱴᱮᱨ ᱟᱠᱟᱱ ᱛᱟᱦᱮᱱᱟᱭ ᱡᱷᱟᱲᱠᱷᱚᱸᱰ ᱢᱩᱠᱛᱤ ᱢᱳᱨᱪᱟ ᱨᱮᱱ ᱢᱟᱨᱮ ᱥᱟᱝᱥᱚᱫ ᱢᱚᱦᱩᱣᱟ ᱢᱟᱹᱡᱷᱤ᱾ ᱪᱮᱫ ᱞᱟᱹᱭ ᱠᱮᱫᱟᱭ, ᱟᱸᱡᱚᱢ ᱯᱮ᱾ जी, ये एक हमारे पार्टी पर दोहरा आघात है। जिस तरह से अभी दिशुम गुरु शिबू सोरेन जी के शोक से हम लोग उबर भी नहीं पाए थे कि हमारे जमीनी नेता और गुरु जी के संघर्ष के दिनों के साथी रामदास सोरेन जी का इस तरह से चले जाना, हालांकि उनका देह भले हमारे बीच नहीं है, वो हमेशा हमारे बीच जीवित रहेंगे अपने कार्यों के माध्यम से, अपने स्वभाव के माध्यम से। जमीन से जुड़े हुए नेता थे, तो लोग उन्हें भूल नहीं पाएंगे। एक जन नेता थे और वो अमर हैं और अमर रहेंगे। ᱡᱷᱟᱲᱠᱷᱚᱸᱰ ᱯᱚᱱᱚᱛ ᱨᱮᱱ ᱨᱟᱡᱽᱡᱚᱯᱟᱞ ᱥᱮᱴᱮᱨ ᱛᱟᱭᱚᱢ ᱯᱚᱨᱤᱵᱟᱨ ᱨᱮᱱ ᱦᱚᱲ ᱥᱟᱞᱟᱜ ᱧᱟᱯᱟᱢ ᱟᱠᱟᱱᱟᱭ᱾ ᱧᱟᱯᱟᱢ ᱠᱟᱛᱮ ᱱᱚᱣᱟ ᱫᱩᱠᱷᱟᱹᱞ ᱵᱮᱲᱟ ᱨᱮ ᱟᱡ ᱥᱟᱱᱛᱚᱱᱟᱭ ᱮᱢᱟᱜ ᱠᱚᱣᱟᱭ᱾ ये घोड़ाबंधा में मैं 71 में आए थे। 71 में आने के बाद वो बचपन जो है ना, हम लोगों का एक साथ बीता है, लेकिन मैं उनसे 5 साल बड़ा हूँ और मुझे गुरु तुल्य समझा। मैं राजनीति में लाया 1980 में झारखंड मुक्ति मोर्चा, और 1980 में शिबू सोरेन को मुसाबनी लाए, तो यहाँ से लेके मुसाबनी और घाटशिला से लेके जमशेदपुर शैलेंद्र महतो आते थे। तो आज रामदास सोरेन मेरा शिष्य थे, लेकिन उनके जो लड़ाई करने की क्षमता काफी विकसित हुआ। आज शिक्षा मंत्री के रूप में हम लोग के बीच में नहीं रहा, आकस्मिक निधन हुआ। मेरे लिए बहुत बड़ा दुखद बात है कि दिसोम गुरु शिबू सोरेन मेरा गुरु जी का नहीं रहना और मेरे दाहिना हाथ रामदास सोरेन घोड़ाबंधा से, घाटशिला से विधायक मंत्री नहीं रहना, मेरे लिए खाली हाथ हो गया। इसलिए इस घड़ी में इस अपूरणीय क्षति को भरपाई करने के लिए मैंने आज रामदास सोरेन के श्राद्ध कर्म में आए। मुख्यमंत्री हेमंत सोरेन, उनकी पत्नी कल्पना सोरेन और उनका रामदास सोरेन का बेटा जो आए, तो हमसे बोला कि आपका शिष्य गया, मेरा गुरुजी चला गया, सुर सिंह बेसरा, आप अभिभावक का रोल कीजिए और आप इनको जिताइए। मेरे को जिम्मा आज दे दिया, तो मैं ना नहीं बोल सकता हूँ। हालांकि यहाँ तीन विचारधारा के लोग रहते हैं, अर्जुन मुंडा भारतीय जनता पार्टी, सुर सिंह बेसरा आजसू जेपीपी और रामदास सोरेन जेएमएम झारखंड मुक्ति मोर्चा। लेकिन इसके बावजूद भी आज मेरा उत्तरदायित्व बनता है कि रामदास सोरेन के उत्तराधिकारी के रूप में घाटशिला विधानसभा से उसका बेटा को जिताना, जो कि मुख्यमंत्री बोल दिया अभिभावक बनिए, और इनको जिताने का आशीर्वाद सबके सामने हमने दे डाला। इसलिए आने वाला दिन में रामदास सोरेन का बेटा को जिताने का काम मेरा जिम्मेदारी, मैं गुरु का निर्वाह करूंगा, गुरु का कर्तव्य निभाऊंगा। यही श्रद्धांजलि रामदास सोरेन के लिए जो है। लोग यहाँ पे घोड़ाबांधा केंद्र रहा है, इस घोड़ाबांधा में जब हम लोग झारखंड मुक्ति मोर्चा का झंडा लहराया, शैलेंद्र महतो का यहीं पे था, निर्मल महतो आते थे, शिबू सोरेन गुरुजी आते थे, रामदयाल मुंडा आते थे। माने पूरे झारखंड के मानचित्र में बंगाल उड़ीसा के लोग, मैं और रामदास सोरेन, अर्जुन मुंडा, त्रिमूर्ति, एक घोड़ाबंधा का मिसाल है कि अलग राज्य बनाने वाले सुर सिंह बेसरा घोड़ाबंधा, झारखंड के तीन बार मुख्यमंत्री अर्जुन मुंडा घोड़ाबंधा, और झारखंड के घाटशिला से एमएलए दो बार जीतना और शिक्षा मंत्री झारखंड का बनना रामदास सोरेन, त्रिमूर्ति का योगदान इस घोड़ाबंधा बहुत बड़ा अवदान। जोहार। ᱨᱟᱢᱫᱟᱥ ᱥᱚᱨᱮᱱᱟᱜ ᱛᱤᱦᱤᱧ ᱱᱚᱣᱟ ᱵᱷᱚᱡᱽ ᱨᱮ ᱫᱤᱥᱚᱢ ᱯᱮᱲᱟ ᱠᱚ ᱞᱟᱹᱜᱤᱫ ᱛᱮ ᱟᱹᱰᱤ ᱱᱟᱯᱟᱭ ᱠᱚ ᱵᱮᱵᱚᱥᱛᱷᱟ ᱟᱠᱟᱫ ᱛᱟᱦᱮᱱᱟ᱾ ᱱᱚᱣᱟ ᱫᱩᱠ ᱵᱮᱲᱟ ᱨᱮ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱴᱚᱴᱷᱟ ᱠᱷᱚᱱ ᱜᱮ ᱦᱚᱲ ᱠᱚ ᱪᱟᱞᱟᱣ ᱟᱠᱟᱱ ᱛᱟᱦᱮᱱᱟ᱾ ᱱᱚᱣᱟ ᱥᱟᱶ ᱥᱟᱶᱛᱮ ᱯᱟᱨᱴᱤ ᱨᱮᱱ ᱟᱹᱜᱩᱣᱟᱹᱱ ᱦᱚᱸᱠᱚ ᱪᱟᱞᱟᱣ ᱟᱠᱟᱱ ᱛᱟᱦᱮᱱᱟ᱾ ᱩᱱᱠᱩ ᱠᱚᱣᱟᱜ ᱪᱮᱫ ᱞᱟᱹᱭ ᱟᱸᱡᱚᱢ ᱯᱮ᱾ बिल्कुल, आप भी जानते हैं कि ये राज्य के माननीय शिक्षा मंत्री थे और शिक्षा की दिशा में आमूलचूल परिवर्तन के लिए संकल्प भी लिए थे और उस संकल्प के अनुसार वो चल भी रहे थे। इसी बीच ईश्वर का आदेश हुआ, उनको दुनिया छोड़ के जाना पड़ा, जो मैं समझता हूँ कि असामयिक निधन ही है। और उनका हम लोगों के बीच से चले जाना राज्य के लिए और शिक्षा व्यवस्था के लिए सही मायने में बहुत बड़ा क्षति है। और आज हम लोग उनके श्राद्ध कर्म में आए हुए हैं। ईश्वर से प्रार्थना करते हैं कि ईश्वर उनकी आत्मा को शांति दे, चिर शांति दे और उनके आश्रित को ये दुख के घड़ी में दुख सहने की क्षमता दे। अपूरणीय क्षति है हमारे संगठन के लिए, इस क्षेत्र के लिए। जो योगदान आंदोलन के समय से सरकार में मंत्री, जनता के प्रतिनिधित्व करने तक जिस तरीके से उनकी भूमिका रही और जो भावना रही यहाँ के लोगों के प्रति, वो अपूरणीय क्षति। हम लोग श्रद्धांजलि सुमन अर्पित करते हैं, उनकी आत्मा को शांति मिले और परिजनों को दुख सहन करने की शक्ति। कोल्हान में जो ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱮᱪᱮᱫ ᱢᱚᱱᱛᱨᱤ ᱨᱟᱢᱫᱟᱥ ᱥᱚᱨᱮᱱ ᱵᱚᱸᱜᱟ ᱛᱟᱞᱟᱭᱮᱱ ᱛᱟᱭᱚᱢ ᱱᱤᱛ ᱠᱟᱛᱷᱟ ᱵᱟᱲᱟᱭᱚᱜ ᱠᱟᱱᱟ ᱡᱮ ᱟᱡ ᱨᱮᱱ ᱢᱟᱨᱟᱝ ᱵᱮᱴᱟ ᱱᱚᱣᱟ ᱨᱟᱡᱽᱟᱹᱨᱤ ᱦᱚᱨ ᱨᱮᱭ ᱛᱟᱲᱟᱢᱟᱭ ᱟᱨ ᱟᱡ ᱟᱯᱟᱛᱟᱜ ᱡᱟᱦᱟᱸ ᱦᱩᱫᱟᱹ ᱛᱟᱦᱮᱸ ᱠᱟᱱᱟ, ᱱᱚᱣᱟ ᱦᱩᱫᱟᱹ ᱦᱟᱢᱮᱴ ᱫᱟᱲᱮᱭᱟᱜᱼᱟᱭ᱾ ᱟᱨ ᱱᱚᱣᱟ ᱠᱚ ᱵᱟᱵᱚᱛ ᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱶᱛᱮ ᱨᱟᱢᱫᱟᱥ ᱥᱚᱨᱮᱱ ᱨᱮᱱ ᱜᱷᱟᱨᱚᱸᱡᱽ ᱦᱚᱲ ᱠᱚ ᱥᱟᱞᱟᱜ ᱜᱟᱯᱟᱞᱢᱟᱨᱟᱣ ᱦᱩᱭ ᱟᱠᱟᱱᱟ ᱢᱮᱱᱛᱮ ᱦᱚᱸ ᱵᱟᱲᱟᱭ ᱧᱟᱢ ᱟᱠᱟᱱᱟ᱾ सीएम भी आए और हमारे कल्पना मैडम आए। इस क्षण को हमें बहुत क्षतिपूर्ण और बहुत दुखद की घटना है। और हमारे इस क्षण में हमारे सभी जनों ने सांत्वना दी और क्षेत्र को, हमारे क्षेत्र और इस झारखंड क्षेत्र को हमें बहुत ही संवेदनाशील। जोहार। घाटशिला लड़ेंगे क्या? अब तक तो पता नहीं, अब जो भी सरकार के निर्णय होंगे, जो भी। ᱨᱟᱢᱫᱟᱥ ᱥᱚᱨᱮᱱ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱢᱤᱫ ᱢᱟᱨᱟᱝ ᱟᱹᱜᱩᱣᱟᱹᱱ ᱞᱮᱠᱟᱜᱮ ᱩᱱᱤᱭᱟᱜ ᱩᱯᱨᱩᱢ ᱢᱮᱱᱟᱜ ᱛᱟᱭᱟ᱾ ᱨᱟᱢᱫᱟᱥ ᱥᱚᱨᱮᱱ ᱫᱚ 2009 ᱟᱨ 2019 ᱨᱮ ᱜᱷᱟᱴᱥᱤᱞᱟ ᱠᱷᱚᱱ ᱵᱤᱫᱷᱟᱭᱚᱠ ᱮ ᱵᱮᱱᱟᱣ ᱟᱠᱟᱱᱟᱭ᱾ ᱟᱠᱚ ᱯᱚᱨᱤᱵᱟᱨ ᱨᱮ ᱟᱡ ᱵᱟᱹᱦᱩ ᱥᱩᱨᱩᱡᱽᱢᱩᱱᱤ ᱥᱚᱨᱮᱱ, ᱯᱮᱭᱟ ᱠᱚᱲᱟ ᱟᱨ ᱢᱤᱫᱴᱟᱝ ᱦᱚᱯᱚᱱ ᱵᱤᱴᱤ ᱢᱮᱱᱟᱭ ᱛᱟᱠᱚᱣᱟ᱾ ᱠᱚᱲᱟ ᱧᱩᱛᱩᱢ ᱦᱩᱭᱩᱜ ᱠᱟᱱᱟ ᱥᱚᱢᱮᱥ ᱥᱚᱨᱮᱱ, ᱨᱚᱵᱤᱱ ᱥᱚᱨᱮᱱ ᱟᱨ ᱨᱩᱯᱮᱥ ᱥᱚᱨᱮᱱ᱾ ᱟᱨ ᱡᱟᱦᱟᱸᱭ ᱵᱚᱭᱦᱟ ᱠᱩᱲᱤ ᱢᱮᱱᱟᱭ ᱛᱟᱠᱚᱣᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱨᱮᱱᱩᱠᱟ ᱥᱚᱨᱮᱱ᱾ ᱨᱟᱢᱫᱟᱥ ᱥᱚᱨᱮᱱ ᱫᱚ ᱱᱚᱣᱟ ᱨᱟᱡᱽᱟᱹᱨᱤ ᱦᱚᱨ ᱫᱚ ᱛᱟᱲᱟᱢ ᱮᱛᱚᱦᱚᱵ ᱞᱮᱫᱟᱭ 1980 ᱨᱮ ᱡᱷᱟᱲᱠᱷᱚᱸᱰ ᱢᱩᱠᱛᱤ ᱢᱳᱨᱪᱟᱣᱟᱜ ᱛᱤ ᱥᱟᱵ ᱠᱟᱛᱮ᱾ ᱩᱱᱤ ᱜᱳᱲᱵᱟᱱᱫᱟ ᱯᱚᱧᱪᱟᱭᱮᱛ ᱠᱷᱚᱱ ᱚᱫᱷᱭᱚᱠ ᱛᱟᱦᱮᱸ ᱠᱟᱱᱟ, ᱥᱟᱶ ᱥᱟᱶᱛᱮ ᱩᱱᱤ ᱤᱱᱟᱹ ᱛᱟᱭᱚᱢ ᱥᱚᱪᱤᱵᱽ ᱦᱚᱸᱭ ᱵᱮᱱᱟᱣ ᱟᱠᱟᱱ ᱛᱟᱦᱮᱱᱟᱭ᱾ ᱡᱟᱢᱥᱮᱫᱽᱯᱩᱨ ᱯᱨᱚᱠᱷᱚᱸᱰ ᱠᱚᱢᱤᱴᱤ ᱨᱮᱱ ᱥᱚᱪᱤᱵᱽ ᱦᱚᱸ ᱛᱟᱦᱮᱸ ᱠᱟᱱᱟᱭ᱾ ᱱᱚᱣᱟ ᱥᱟᱶ ᱥᱟᱶᱛᱮ ᱚᱱᱩᱢᱚᱱᱰᱚᱞ ᱠᱚᱢᱤᱴᱤ ᱨᱮᱱ ᱥᱚᱪᱤᱵᱽ ᱦᱚᱸᱭ ᱵᱮᱱᱟᱣ ᱟᱠᱟᱱ ᱛᱟᱦᱮᱱᱟᱭ᱾ ᱥᱤᱝᱵᱷᱩᱢ ᱦᱚᱱᱚᱛ ᱨᱮ ᱡᱮᱮᱢᱮᱢ ᱨᱮᱱ ᱥᱚᱪᱤᱵᱽ ᱛᱟᱦᱮᱸ ᱵᱟᱲᱟᱣ ᱠᱟᱱᱟᱭ᱾ ᱤᱱᱟᱹ ᱛᱟᱭᱚᱢ 90 ᱫᱚᱥᱚᱠ ᱨᱮ ᱩᱱᱤ ᱡᱚᱠᱷᱚᱱ ᱦᱚᱱᱚᱛ ᱨᱮᱭᱟᱜ ᱵᱤᱵᱷᱟᱡᱚᱱ ᱦᱩᱭ ᱠᱟᱱ ᱛᱟᱦᱮᱱᱟ, ᱚᱱᱟ ᱢᱟᱲᱟᱝ ᱨᱮ ᱩᱱᱤ ᱥᱤᱝᱵᱷᱩᱢ ᱨᱮᱱ ᱥᱚᱪᱤᱵᱽ ᱮ ᱵᱮᱱᱟᱣ ᱠᱟᱱ ᱛᱟᱦᱮᱱᱟᱭ᱾ ᱵᱟᱨ ᱫᱷᱟᱣ ᱵᱟᱪᱷᱱᱟᱣ ᱡᱤᱛᱠᱟᱹᱨ ᱟᱠᱟᱱᱟᱭ᱾ ᱤᱱᱟᱹ ᱛᱟᱭᱚᱢ ᱯᱟᱨᱴᱤ ᱯᱟᱦᱴᱟ ᱠᱷᱚᱱ ᱡᱟᱢᱥᱮᱫᱽᱯᱩᱨ ᱨᱮᱱ ᱚᱫᱷᱭᱚᱠᱥ ᱨᱮᱭᱟᱜ ᱦᱚᱸ ᱦᱩᱫᱟᱹ ᱠᱚ ᱮᱢᱟᱣᱟᱫᱮ ᱛᱟᱦᱮᱱᱟ᱾ ᱨᱟᱢᱫᱟᱥ ᱥᱚᱨᱮᱱ ᱵᱚᱸᱜᱟ ᱛᱟᱞᱟᱭᱮᱱ ᱛᱟᱭᱚᱢ ᱡᱷᱟᱲᱠᱷᱚᱸᱰ ᱯᱚᱱᱚᱛ ᱥᱟᱶ ᱥᱟᱶᱛᱮ ᱡᱷᱟᱲᱠᱷᱚᱸᱰ ᱢᱩᱠᱛᱤ ᱢᱳᱨᱪᱟ ᱞᱟᱹᱜᱤᱫ ᱛᱮ ᱟᱹᱰᱤ ᱢᱟᱨᱟᱝ ᱦᱟᱹᱱ ᱦᱩᱭ ᱟᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱫᱤᱥᱚᱢ ᱜᱩᱨᱩ ᱵᱚᱸᱜᱟ ᱛᱟᱞᱟᱭᱮᱱ ᱛᱟᱭᱚᱢ ᱨᱟᱢᱫᱟᱥ ᱥᱚᱨᱮᱱ ᱵᱚᱸᱜᱟ ᱛᱟᱞᱟᱭᱮᱱᱟᱭ, ᱡᱟᱦᱟᱸ ᱠᱷᱟᱹᱛᱤᱨ ᱛᱮ ᱡᱷᱟᱲᱠᱷᱚᱸᱰ ᱯᱚᱱᱚᱛ ᱥᱟᱶ ᱥᱟᱶᱛᱮ ᱡᱷᱟᱲᱠᱷᱚᱸᱰ ᱢᱩᱠᱛᱤ ᱢᱳᱨᱪᱟ ᱞᱟᱹᱜᱤᱫ ᱛᱮ ᱟᱹᱰᱤ ᱢᱟᱨᱟᱝ ᱫᱩᱠ ᱢᱟᱦᱟ᱾ ᱜᱷᱟᱴᱥᱤᱞᱟ ᱠᱷᱚᱱᱟᱜ ᱩᱯᱮᱱᱫᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾